ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱥᱯᱮᱥᱟᱞ ᱵᱷᱟᱵᱽᱛᱮ ᱡᱚᱦᱟᱨ ᱟᱨ ᱥᱟᱨᱦᱟᱣᱤᱧ ᱪᱟᱞᱟᱭᱟ ᱡᱟᱦᱟᱸᱭ ᱫᱚ ᱟᱵᱚᱨᱮᱱ ᱨᱚᱠ ᱥᱴᱟᱨ ᱢᱟᱹᱱ ᱢᱟᱱᱚᱛᱟᱱ ᱥᱤᱝᱨᱟᱹᱭ ᱥᱚᱨᱮᱱ ᱜᱚᱢᱠᱮ᱾ ᱪᱮᱫᱟᱜ ᱥᱮ ᱥᱤᱝᱨᱟᱹᱭ ᱥᱚᱨᱮᱱ ᱜᱚᱢᱠᱮ ᱢᱤᱫᱴᱤᱡ ᱢᱤᱛᱷᱳᱞᱚᱡᱤ ᱥᱟᱱᱛᱟᱞᱤ ᱰᱚᱠᱩᱢᱮᱱᱴᱟᱨᱤ ᱵᱮᱱᱟᱣ ᱟᱠᱟᱫᱼᱟ, ᱡᱟᱦᱟᱸ ᱫᱚ ᱢᱤᱫ ᱫᱷᱚᱨᱚᱢ ᱛᱷᱟᱱ, ᱯᱩᱱᱟᱹᱭ ᱛᱷᱟᱱ, ᱞᱩᱜᱩᱵᱩᱨᱩ ᱜᱷᱟᱱᱴᱟ ᱵᱟᱲᱮ ᱤᱫᱤ ᱠᱟᱛᱮ᱾ ᱛᱚ ᱞᱩᱜᱩᱵᱩᱨᱩ ᱜᱷᱟᱱᱴᱟ ᱵᱟᱲᱮ ᱨᱮᱱᱟᱜ ᱱᱤᱛᱚᱜᱟᱜ ᱡᱟᱦᱟᱸ ᱯᱚᱨᱤᱥᱛᱷᱤᱛᱤ, ᱱᱤᱛᱚᱜ ᱡᱟᱦᱟᱸ ᱥᱤᱪᱩᱭᱮᱥᱚᱱ, ᱟᱵᱚ ᱠᱚ ᱨᱮᱡ ᱮᱫ ᱵᱚᱱᱟ, ᱥᱮ ᱚᱸᱰᱮᱱᱟᱜ ᱡᱟᱦᱟᱸ ᱞᱮᱠᱟ ᱵᱷᱟᱵᱮ ᱢᱤᱫᱴᱮᱱ ᱱᱟᱜᱟᱢ ᱟᱫᱚᱜ ᱠᱟᱱ ᱞᱮᱠᱟ ᱜᱮ ᱵᱩᱡᱷᱟᱹᱜ ᱠᱟᱱᱟ, ᱡᱟᱦᱟᱸ ᱵᱤᱥᱮᱥ ᱠᱟᱛᱮ ᱞᱟᱠᱷᱚ ᱞᱟᱠᱷᱚ ᱥᱟᱱᱛᱟᱲ ᱚᱸᱰᱮ ᱠᱚ ᱥᱚᱦᱚᱨ ᱥᱮᱴᱮᱨᱚᱜ ᱠᱟᱱᱟ ᱟᱠᱚᱣᱟᱜ ᱫᱩᱠ ᱠᱟᱛᱷᱟ ᱞᱟᱹᱭ ᱥᱟᱸᱜᱮ ᱞᱟᱹᱜᱤᱫ᱾ ᱢᱮᱱᱠᱷᱟᱱ ᱚᱱᱟ ᱯᱩᱱᱟᱹᱭ ᱛᱷᱟᱱ, ᱚᱱᱟ ᱫᱷᱚᱨᱚᱢ ᱛᱷᱟᱱ ᱱᱤᱛᱚᱜ ᱨᱮᱡᱚᱜ ᱠᱟᱱᱟ᱾ ᱡᱟᱦᱟᱸ ᱞᱮᱠᱟ ᱵᱷᱟᱵᱮ ᱚᱸᱰᱮ ᱥᱚᱨᱠᱟᱨ 1500 ᱢᱮᱜᱟᱣᱟᱴ ᱨᱮᱱᱟᱜ ᱦᱟᱭᱰᱮᱞ ᱯᱟᱣᱟᱨ ᱯᱨᱚᱡᱮᱠᱴ ᱮ ᱵᱟᱹᱭᱥᱟᱹᱣ ᱞᱟᱹᱜᱤᱫ, ᱟᱨ ᱚᱱᱟ ᱥᱟᱶᱛᱮ ᱦᱚᱸ ᱚᱸᱰᱮᱱᱟᱜ ᱱᱟᱜᱟᱢ ᱟᱹᱰᱤ ᱨᱚᱠᱚᱢ ᱵᱷᱟᱵᱮ ᱵᱚᱫᱚᱞᱚᱜ ᱠᱟᱱᱟ᱾ ᱚᱱᱟ ᱠᱷᱟᱹᱛᱤᱨ ᱚᱱᱟ ᱫᱷᱚᱨᱚᱢ ᱛᱷᱟᱱ ᱪᱮᱛᱟᱱ ᱨᱮ ᱟᱹᱰᱤᱜᱟᱱ ᱦᱚᱲᱟᱜ ᱢᱮᱫ ᱞᱩᱛᱩᱨ ᱥᱟᱦᱟᱜ ᱠᱟᱱ ᱞᱮᱠᱟ ᱜᱮ ᱧᱮᱞᱚᱜ ᱠᱟᱱᱟ᱾ ᱛᱚ ᱚᱱᱟ ᱵᱟᱠᱷᱨᱟ ᱥᱤᱝᱨᱟᱹᱭ ᱥᱚᱨᱮᱱ ᱜᱚᱢᱠᱮ ᱴᱷᱮᱱ ᱯᱩᱭᱞᱩ ᱨᱮ ᱤᱠᱟᱹᱧ ᱠᱷᱚᱡᱚᱜᱼᱟ᱾ ᱱᱚᱣᱟ ᱡᱟᱦᱟᱸ ᱵᱷᱤᱰᱤᱭᱳᱥ, ᱱᱚᱣᱟ ᱫᱚ ᱟᱹᱰᱤ ᱫᱤᱱ ᱨᱮᱜᱮ ᱟᱯᱞᱳᱰ ᱟᱠᱟᱱᱟ, ᱢᱚᱴᱟᱢᱩᱴᱤ 6 ᱤᱭᱟᱨᱥ ᱮᱜᱳ ᱥᱮ 4 ᱤᱭᱟᱨᱥ ᱮᱜᱳ ᱱᱚᱝᱠᱟ ᱟᱯᱞᱳᱰ ᱟᱠᱟᱱᱟ᱾ ᱢᱮᱱᱠᱷᱟᱱ ᱤᱧ ᱢᱚᱱᱮ ᱠᱮᱜᱼᱟ ᱡᱮ ᱱᱤᱛᱚᱜᱟᱜ ᱥᱤᱪᱩᱭᱮᱥᱚᱱ ᱚᱱᱟ ᱰᱚᱠᱩᱢᱮᱱᱴᱟᱨᱤ ᱟᱹᱰᱤ ᱛᱮᱫ ᱜᱮ ᱞᱟᱹᱠᱛᱤᱭᱟᱱ ᱞᱮᱠᱟᱱᱟᱜ ᱯᱟᱲᱟᱣ ᱟᱠᱟᱱᱟ ᱢᱮᱱᱛᱮ᱾ ᱚᱱᱟ ᱠᱷᱟᱹᱛᱤᱨ ᱜᱮ ᱱᱚᱣᱟᱧ ᱟᱯᱞᱳᱰᱮᱜᱼᱟ᱾ ᱛᱚ ᱱᱚᱣᱟ ᱫᱚᱵᱚᱱ ᱧᱟᱢ ᱫᱟᱲᱮᱭᱟᱜᱼᱟ ᱥᱤᱝᱨᱟᱹᱭ ᱥᱚᱨᱮᱱ ᱤᱭᱩᱴᱤᱭᱩᱵ ᱪᱮᱱᱮᱞ ᱨᱮ, ᱡᱟᱦᱟᱸ ᱫᱚ ᱢᱤᱨᱟᱠᱮᱞ ᱚᱯᱷ ᱞᱩᱜᱩᱵᱩᱨᱩ ᱯᱟᱨᱴ 1, ᱯᱟᱨᱴ 2, ᱯᱟᱨᱴ 3 ᱠᱟᱛᱮ ᱢᱮᱱᱟᱜ ᱟᱠᱟᱫᱼᱟ᱾ ᱛᱚ ᱤᱧ ᱢᱚᱱᱮ ᱠᱮᱜᱼᱟ ᱡᱮ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱛᱟᱞᱟᱛᱮ ᱟᱨ ᱢᱤᱫ ᱫᱷᱟᱣ ᱥᱟᱱᱟᱢ ᱫᱤᱥᱚᱢ ᱦᱚᱲ ᱡᱷᱟᱞᱠᱟᱣ ᱟᱠᱚ ᱢᱟ, ᱱᱚᱣᱟ ᱵᱷᱤᱰᱤᱭᱳ ᱨᱮ ᱮᱢᱚᱱ ᱱᱚᱝᱠᱟᱱᱟᱜ ᱫᱟᱲᱮ ᱢᱮᱱᱟᱜᱼᱟ ᱥᱮ ᱧᱟᱢᱚᱜᱼᱟ, ᱡᱟᱦᱟᱸ ᱠᱷᱟᱹᱛᱤᱨ ᱞᱩᱜᱩᱵᱩᱨᱩ ᱨᱮᱱᱟᱜ ᱟᱜᱟᱢ ᱱᱟᱜᱟᱢ ᱵᱟᱲᱟᱭ ᱠᱟᱛᱮ ᱞᱩᱜᱩᱵᱩᱨᱩ ᱵᱟᱧᱪᱟᱣ ᱨᱮᱱᱟᱜ ᱫᱟᱲᱮ ᱥᱟᱨᱥᱟᱜᱼᱟ᱾ ᱛᱚ ᱡᱟᱭᱦᱳᱠ, ᱢᱩᱪᱟᱹᱫ ᱨᱮ ᱥᱤᱝᱨᱟᱹᱭ ᱥᱚᱨᱮᱱ ᱜᱚᱢᱠᱮ ᱴᱷᱮᱱ ᱟᱨᱦᱚᱸ ᱤᱠᱟᱹ ᱠᱷᱚᱡᱽ ᱠᱟᱛᱮ ᱥᱟᱶᱛᱮ ᱡᱚᱦᱟᱨ ᱥᱟᱨᱦᱟᱣ ᱵᱟᱲᱟᱭ ᱦᱚᱪᱚ ᱠᱟᱛᱮ ᱠᱷᱟᱴᱚ ᱢᱟᱪᱷᱟ ᱱᱚᱣᱟᱜᱤᱧ ᱢᱮᱱᱟ, ᱡᱩᱫᱤ ᱜᱚᱢᱠᱮ ᱢᱚᱱᱮ ᱦᱩᱭᱩᱜᱼᱟ ᱡᱮ ᱠᱚᱯᱤᱨᱟᱭᱤᱴ ᱠᱞᱮᱢ ᱮᱢ ᱨᱮᱱᱟᱜ ᱱᱚᱣᱟ ᱫᱚ ᱟᱵᱤᱱᱟᱜ ᱚᱫᱷᱤᱠᱟᱨ ᱠᱟᱱᱟ, ᱱᱤᱦᱟᱹᱛᱤ ᱮᱢ ᱫᱟᱲᱮᱭᱟᱜᱼᱟ ᱵᱮᱱ, ᱢᱮᱱᱠᱷᱟᱱ ᱥᱴᱨᱟᱭᱤᱠ ᱫᱚ ᱟᱞᱚᱵᱮᱱ ᱮᱢᱟᱣᱟᱞᱤᱧᱟ᱾ ᱟᱹᱞᱤᱧᱟᱜ ᱴᱟᱨᱜᱮᱴ ᱫᱚ ᱱᱚᱣᱟ ᱜᱮ ᱠᱟᱱᱟ ᱡᱮ ᱱᱚᱣᱟ ᱵᱷᱤᱰᱤᱭᱳ ᱟᱨ ᱢᱤᱫ ᱫᱷᱟᱣ ᱥᱟᱱᱟᱢ ᱫᱤᱥᱚᱢ ᱦᱚᱲ ᱴᱷᱮᱱ ᱡᱷᱟᱞᱠᱟᱜ ᱢᱟ ᱵᱟᱲᱮ᱾ ᱟᱵᱮᱱ ᱡᱩᱫᱤ ᱵᱮᱱ ᱢᱮᱱᱟ ᱱᱚᱣᱟ ᱵᱷᱤᱰᱤᱭᱳ ᱫᱚ ᱰᱤᱞᱤᱴ ᱜᱤᱰᱤ ᱠᱟᱜ ᱢᱮ, ᱠᱟᱨᱚᱱ ᱨᱤ ᱟᱯᱞᱳᱰ ᱫᱚ ᱤᱧ ᱦᱚᱧ ᱵᱟᱲᱟᱭ ᱜᱮᱭᱟ ᱠᱚᱢᱤᱭᱩᱱᱤᱴᱤ ᱜᱟᱭᱤᱰᱞᱟᱭᱤᱱ ᱠᱷᱤᱞᱟᱯ ᱠᱟᱱᱟ, ᱢᱮᱱᱠᱷᱟᱱ ᱥᱟᱱᱟᱢ ᱫᱤᱥᱚᱢ ᱦᱚᱲ ᱠᱚ ᱧᱮᱞ ᱥᱟᱸᱜᱮ ᱫᱟᱲᱮᱭᱟᱜ ᱢᱟ, ᱚᱱᱟ ᱠᱷᱟᱹᱛᱤᱨ ᱱᱚᱣᱟ ᱵᱷᱤᱰᱤᱭᱳᱧ ᱟᱯᱞᱳᱰᱮᱜᱼᱟ᱾ ᱡᱩᱫᱤ ᱰᱤᱞᱤᱴ ᱞᱮᱠᱟᱱᱟᱜ ᱜᱟᱞᱢᱟᱨᱟᱣ ᱛᱟᱦᱮᱱᱟ, ᱛᱟᱦᱚᱞᱮ ᱠᱷᱟᱱ ᱫᱚ ᱤᱧᱟᱹᱜ ᱤᱢᱮᱞ ᱨᱮ ᱡᱟᱹᱨᱩᱲᱮᱢ ᱠᱚᱱᱴᱟᱠᱴ ᱤᱧᱟᱹ ᱜᱚᱢᱠᱮ, ᱟᱨ ᱱᱚᱣᱟᱧ ᱰᱤᱞᱤᱴ ᱜᱤᱰᱤ ᱠᱟᱜᱼᱟ᱾ ᱦᱳᱭ ᱢᱟ, ᱡᱚᱦᱟᱨ᱾ ᱤᱧ ᱜᱮ ᱮᱛᱚᱦᱚᱵ ᱡᱩᱜᱽ ᱢᱟᱲᱟᱝ ᱨᱤᱱ ᱮᱛᱚᱦᱚᱵᱤᱡ ᱠᱟᱹᱱᱟᱹᱧ᱾ ᱤᱧ ᱠᱷᱚᱱ ᱜᱮ ᱮᱛᱚᱦᱚᱵ ᱟᱨ ᱢᱩᱪᱟᱹᱫ ᱦᱚᱸ ᱤᱧ ᱜᱮ᱾ ᱚᱱᱟᱛᱮ ᱤᱧ ᱫᱚ ᱟᱱᱟᱫᱤ ᱠᱟᱹᱱᱟᱹᱧ᱾ ᱤᱧᱟᱜ ᱫᱚ ᱢᱩᱪᱟᱹᱫ ᱜᱮ ᱵᱟᱹᱱᱩᱜᱼᱟ᱾ ᱤᱧᱟᱜ ᱫᱚ ᱨᱩᱯ ᱜᱮ ᱵᱟᱹᱱᱩᱜ ᱟᱱᱟᱝ᱾ ᱚᱱᱟᱛᱮ ᱤᱧ ᱫᱚ ᱱᱤᱨᱟᱠᱟᱨ ᱠᱟᱹᱱᱟᱹᱧ᱾ ᱤᱧ ᱜᱮ ᱢᱟᱨᱟᱝ ᱵᱩᱨᱩ, ᱫᱷᱚᱨᱚᱢ ᱜᱩᱨᱩ ᱦᱚᱸ ᱤᱧ ᱜᱮ, ᱟᱨ ᱞᱩᱜᱩ ᱵᱟᱵᱟ ᱦᱚᱸ ᱤᱧ ᱜᱮ ᱠᱟᱹᱱᱟᱹᱧ᱾ ᱢᱟᱹᱱᱢᱤ ᱡᱤᱭᱚᱱ ᱥᱩᱠ ᱥᱟᱶᱟᱨᱚᱜ ᱢᱟ, ᱥᱟᱱᱟᱢ ᱜᱮ ᱱᱤᱨᱟᱹᱭ ᱨᱮᱠᱚ ᱛᱟᱦᱮᱱ ᱢᱟ᱾ ᱥᱤᱨᱡᱚᱱᱤᱭᱟᱹᱣᱟᱜ ᱥᱤᱨᱡᱚᱱ ᱫᱚ ᱥᱟᱹᱨᱤᱜᱮ ᱟᱹᱰᱤ ᱦᱟᱦᱟᱲᱟ ᱜᱮᱭᱟ᱾ ᱥᱤᱨᱡᱚᱱᱤᱭᱟᱹᱣᱟᱜ ᱫᱚ ᱟᱹᱰᱤᱜᱟᱱ ᱧᱩᱛᱩᱢ ᱟᱨ ᱟᱹᱰᱤ ᱟᱭᱢᱟ ᱩᱯᱨᱩᱢ ᱛᱟᱭ ᱢᱮᱱᱟᱜ ᱟᱠᱟᱫᱼᱟ᱾ ᱡᱩᱜᱽ ᱨᱮᱱᱟᱜ ᱯᱷᱮᱰᱟᱛ ᱨᱮ ᱥᱤᱨᱡᱚᱱᱤᱭᱟᱹ ᱦᱚᱸ ᱩᱱᱩᱨᱩᱢ ᱫᱚ ᱢᱟᱨᱟᱝ ᱵᱩᱨᱩ ᱞᱮᱠᱟᱛᱮ ᱟᱵᱚ ᱥᱟᱱᱛᱟᱲ ᱢᱮᱛᱷᱳᱞᱚᱡᱤ ᱠᱟᱛᱷᱟ ᱨᱮᱫᱚ ᱞᱟᱹᱭ ᱥᱚᱫᱚᱨ ᱢᱮᱱᱟᱜ ᱟᱠᱟᱫᱼᱟ᱾ ᱢᱟᱨᱟᱝ ᱵᱩᱨᱩ ᱥᱤᱨᱤᱡᱽ ᱜᱩᱞᱟᱹᱴ ᱜᱮ ᱥᱟᱱᱟᱢ ᱯᱟᱲᱟ ᱡᱤᱵᱽ ᱡᱤᱭᱟᱹᱞᱤ, ᱡᱤᱱᱛᱤ ᱯᱤᱯᱤᱲᱤ, ᱪᱮᱬᱮ ᱪᱤᱯᱨᱩ, ᱫᱷᱤᱨᱤ ᱫᱟᱨᱮ, ᱵᱟᱦᱟ ᱱᱟᱹᱲᱤ ᱮᱢᱟᱱ ᱨᱮ ᱥᱚᱢᱯᱷᱚᱞᱟ ᱟᱴᱮᱫ ᱯᱟᱥᱱᱟᱣ ᱢᱮᱱᱟᱜ ᱟᱠᱟᱫᱼᱟ᱾ ᱡᱟᱦᱟᱸ ᱛᱤᱱ ᱨᱮᱜᱮ ᱢᱟᱱᱣᱟ ᱫᱩᱠ ᱫᱟᱹᱱᱫᱷᱤ ᱵᱮᱲᱟ ᱨᱮ ᱥᱟᱹᱨᱤ ᱢᱚᱱᱮᱛᱮ ᱢᱟᱨᱟᱝ ᱵᱩᱨᱩ ᱠᱚ ᱩᱭᱦᱟᱹᱨ ᱞᱮᱠᱷᱟᱱ ᱢᱤᱫ ᱛᱟᱨᱟᱥ ᱟᱦᱞᱟ ᱧᱮᱞ ᱧᱟᱢᱚᱜᱼᱟ᱾ ᱚᱱᱟ ᱛᱟᱨᱟᱥ ᱟᱦᱞᱟ ᱫᱚ ᱢᱟᱨᱟᱝ ᱵᱩᱨᱩᱣᱟᱜ ᱜᱚᱲᱚ ᱥᱚᱯᱚᱦᱚᱫ ᱟᱨ ᱛᱷᱩᱢ ᱜᱮ᱾ ᱚᱱᱟ ᱛᱩᱨᱩᱭ ᱜᱚᱴᱟᱝ ᱛᱟᱨᱟᱥ ᱚᱱᱚᱞ ᱫᱚ ᱥᱟᱹᱨᱤ ᱥᱟᱶᱟᱨ, ᱥᱚᱱᱚᱛ ᱥᱟᱢᱯᱷᱟᱣ, ᱥᱩᱥᱟᱹᱨ, ᱱᱟᱹᱭ ᱟᱨ ᱯᱩᱱᱟᱹᱭ᱾ ᱚᱠᱚᱭ ᱱᱚᱣᱟ ᱠᱚᱠᱚ ᱟᱸᱜᱚᱪᱟ, ᱩᱱᱠᱩ ᱫᱚ ᱱᱤᱨᱟᱹᱭ ᱱᱟᱯᱟᱭ ᱨᱮᱠᱚ ᱛᱟᱦᱮᱱᱟ᱾ ᱢᱟᱨᱟᱝ ᱵᱩᱨᱩ ᱚᱱᱟ ᱛᱟᱨᱟᱥ ᱟᱦᱞᱟᱭ ᱛᱟᱨᱥᱮᱭᱮᱫ ᱛᱮ ᱛᱩᱨᱩᱭ ᱠᱚ ᱢᱮᱱᱛᱮ ᱦᱚᱸᱭ ᱩᱨᱩᱢᱚᱜᱼᱟ᱾ ᱢᱟᱨᱟᱝ ᱵᱩᱨᱩᱣᱟᱜ ᱢᱚᱬᱮ ᱜᱚᱴᱟᱝ ᱫᱟᱲᱮ, ᱡᱮᱞᱮᱠ ᱫᱟᱜ, ᱥᱮᱸᱜᱮᱞ, ᱦᱚᱭ, ᱚᱣᱟᱝ ᱟᱨ ᱚᱛᱮᱛ᱾ ᱱᱚᱣᱟ ᱫᱤᱲᱦᱟᱹ ᱫᱟᱲᱮ ᱫᱚ ᱢᱚᱬᱮ ᱠᱚᱣᱟᱜ ᱢᱮᱱᱛᱮ ᱠᱚ ᱢᱮᱱᱮᱫ ᱠᱟᱱᱟ᱾ ᱡᱟᱦᱮᱨ ᱨᱮ ᱞᱤᱴᱟᱹᱜ ᱵᱟᱵᱟ ᱟᱨ ᱚᱨᱥᱚᱝ ᱫᱟᱲᱮ ᱨᱮᱱᱟᱜ ᱩᱨᱩᱢ ᱜᱮ ᱡᱟᱦᱮᱨ ᱟᱭᱳ᱾ ᱢᱟᱨᱟᱝ ᱵᱩᱨᱩ ᱜᱮ ᱫᱷᱚᱨᱚᱢ, ᱫᱷᱚᱨᱚᱢ ᱵᱟᱵᱟ, ᱜᱩᱨᱩ ᱵᱟᱵᱟ ᱟᱨ ᱞᱩᱜᱩ ᱵᱟᱵᱟ᱾ ᱞᱩᱜᱩ ᱵᱩᱨᱩ, ᱦᱮᱢᱟᱞ ᱵᱩᱨᱩᱰᱤ, ᱰᱟᱹᱦᱤ ᱮᱢᱟᱱ ᱵᱤᱨ ᱵᱩᱨᱩ ᱠᱚᱨᱮ ᱢᱟᱨᱟᱝ ᱵᱩᱨᱩ ᱜᱮ ᱵᱟᱥᱟ ᱢᱮᱱᱟᱭᱟ᱾ ᱡᱩᱜᱽ ᱨᱮᱱᱟᱜ ᱞᱮᱛᱟᱲ ᱟᱹᱪᱩᱨᱚᱜ ᱠᱟᱱ ᱚᱠᱛᱚ ᱪᱟᱠᱟ ᱦᱚᱸ ᱟᱡ ᱜᱮ᱾ ᱥᱟᱱᱟᱢ ᱥᱤᱨᱤᱡᱽ ᱢᱟᱨᱟᱝ ᱵᱩᱨᱩ ᱴᱷᱮᱱ ᱠᱷᱚᱱ ᱜᱮ ᱮᱛᱚᱦᱚᱵ ᱟᱨ ᱛᱤᱥ ᱦᱚᱸ ᱢᱩᱪᱟᱹᱫ ᱫᱚ ᱵᱟᱹᱱᱩᱜ ᱟᱱ᱾ ᱵᱟᱹᱱᱩᱜ ᱟᱱ ᱨᱩᱯ ᱟᱠᱟᱨ ᱢᱚᱦᱚᱨ ᱢᱚᱦᱰᱟ, ᱚᱱᱟᱛᱮ ᱱᱤᱨᱟᱠᱟᱨ ᱠᱟᱱᱟᱭ᱾ ᱢᱟᱨᱮ ᱦᱟᱯᱲᱟᱢ ᱠᱚ ᱞᱟᱹᱭ ᱟᱠᱟᱫ ᱞᱮᱠᱟᱛᱮ, ᱫᱷᱟᱹᱨᱛᱤ ᱥᱤᱨᱡᱚᱱ ᱢᱟᱲᱟᱝ ᱫᱚ ᱜᱚᱴᱟ ᱡᱚᱞᱟᱝᱠᱟᱨ ᱜᱮ ᱛᱟᱦᱮᱸ ᱠᱟᱱᱟ᱾ ᱩᱱ ᱚᱠᱛᱚ ᱫᱮᱵᱽᱜᱩᱱ ᱠᱚᱫᱚ ᱥᱮᱨᱢᱟ ᱥᱚᱨᱚᱜᱽ ᱨᱮᱠᱚ ᱛᱟᱦᱮᱸ ᱠᱟᱱᱟ᱾ ᱥᱤᱥᱤᱨᱡᱟᱹᱣᱤᱡ ᱡᱟᱦᱟᱸ ᱛᱤᱥ ᱢᱤᱫ ᱠᱮᱪᱟᱜ ᱫᱷᱟᱹᱨᱛᱤ ᱯᱩᱨᱤ ᱨᱮ ᱵᱤᱨ ᱵᱩᱨᱩ, ᱨᱟᱜᱷᱟᱬ, ᱰᱩᱝᱨᱤ, ᱜᱟᱰᱟ ᱢᱩᱸᱰᱩ, ᱫᱟᱭᱟᱜ ᱰᱟᱹᱰᱤ ᱵᱮᱱᱟᱣ ᱠᱮᱜᱼᱟᱭ ᱱᱚᱣᱟ ᱞᱮ ᱞᱮᱸᱜᱮᱫ ᱦᱟᱹᱨᱭᱟᱹᱲ ᱫᱷᱟᱹᱨᱛᱤ᱾ ᱫᱷᱟᱹᱨᱛᱤ ᱨᱮ ᱢᱮᱱᱟᱜ ᱠᱚ ᱢᱟᱱᱣᱟ ᱧᱮᱞ ᱟᱨ ᱫᱩᱠ ᱫᱟᱹᱱᱫᱷᱤ ᱛᱮ ᱧᱩᱨ ᱟᱠᱟᱱ ᱢᱟᱱᱣᱟ ᱠᱚ ᱧᱮᱞ ᱥᱟᱢᱴᱟᱣ ᱞᱟᱹᱜᱤᱫ ᱛᱮ ᱥᱚᱨᱚᱜᱽ ᱥᱮᱨᱢᱟ ᱠᱷᱚᱱ ᱫᱮᱵᱽᱜᱩᱱ ᱠᱚᱦᱚᱸ ᱛᱚᱲᱮ ᱥᱩᱛᱟᱹᱢ ᱛᱮ ᱱᱚᱣᱟ ᱞᱩᱜᱩ ᱵᱩᱨᱩ ᱨᱮᱠᱚ ᱯᱷᱮᱰ ᱞᱮᱱᱟ᱾ ᱢᱟᱨᱟᱝ ᱵᱩᱨᱩ ᱦᱚᱸ ᱢᱟᱹᱱᱢᱤ ᱪᱤᱱᱛᱮ ᱞᱩᱜᱩ ᱵᱟᱵᱟ ᱧᱩᱛᱩᱢ ᱛᱮ ᱩᱯᱮᱞᱮᱱᱟᱭ ᱚᱱᱟ ᱟᱹᱨᱩᱴ ᱞᱩᱜᱩ ᱵᱩᱨᱩ ᱦᱟᱹᱨᱭᱟᱹᱲ ᱚᱛᱮᱛ ᱨᱮ᱾ ᱡᱮᱜᱮᱫ ᱨᱮᱱᱟᱜ ᱞᱮ ᱞᱮᱸᱜᱮᱫ ᱦᱟᱹᱨᱭᱟᱹᱲ ᱫᱷᱟᱹᱨᱛᱤ ᱪᱮᱛᱟᱱ ᱱᱟᱱᱟ ᱦᱩᱱᱟᱹᱨ ᱡᱤᱵᱽ ᱡᱤᱭᱟᱹᱞᱤ ᱠᱚ ᱛᱟᱞᱟᱨᱮ ᱢᱟᱹᱱᱢᱤ ᱡᱚᱱᱚᱢ ᱦᱚᱸ ᱟᱹᱰᱤ ᱦᱟᱦᱟᱲᱟ ᱜᱮᱭᱟ᱾ ᱦᱟᱸᱥ ᱦᱟᱸᱥᱞᱤ ᱪᱮᱬᱮ ᱵᱤᱞᱤ ᱠᱷᱚᱱ ᱵᱩᱥᱟᱹᱲ ᱟᱠᱟᱱ ᱢᱟᱱᱣᱟ ᱡᱟᱱᱟᱢ ᱯᱤᱞᱪᱩ ᱦᱟᱲᱟᱢ ᱯᱤᱞᱪᱩ ᱵᱩᱰᱷᱤ ᱨᱤᱱ ᱜᱟᱬᱟ ᱠᱚᱵᱚᱱ ᱥᱟᱸᱜᱮ ᱤᱫᱤᱭᱮᱱ ᱠᱷᱟᱱ, ᱟᱵᱚᱨᱤᱱ ᱦᱟᱯᱲᱟᱢ ᱠᱚ ᱦᱤᱦᱤᱲᱤ ᱯᱤᱯᱤᱲᱤ, ᱥᱟᱥᱟᱝ ᱵᱮᱲᱟ, ᱵᱟᱫᱚᱞᱤ ᱠᱚᱭᱰᱟ, ᱪᱟᱹᱭ ᱪᱟᱢᱯᱟ, ᱮᱢᱟᱱ ᱜᱟᱲ ᱞᱮᱠᱟ ᱜᱚᱴᱟ ᱵᱚᱱ ᱪᱷᱤᱱᱜᱟᱹᱣ ᱞᱮᱱᱟ᱾ ᱦᱟᱯᱲᱟᱢ ᱠᱚ ᱞᱟᱹᱭ ᱟᱠᱟᱫ ᱞᱮᱠᱟᱛᱮ ᱟᱵᱚᱣᱟᱜ ᱟᱭᱢᱟ ᱱᱟᱜᱟᱢᱟᱱ ᱯᱩᱱᱟᱹᱭ ᱛᱷᱟᱱ ᱠᱚ ᱢᱮᱱᱟᱜᱼᱟ᱾ ᱚᱱᱟ ᱠᱚ ᱢᱩᱫᱽᱨᱮ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱫᱚᱨᱵᱟᱨ ᱪᱟᱹᱴᱟᱹᱱᱤ ᱦᱚᱸ ᱧᱩᱢ ᱧᱟᱢᱚᱜ ᱴᱷᱟᱶ ᱠᱟᱱ ᱜᱮᱭᱟ᱾ ᱱᱚᱛᱮ ᱞᱩᱜᱩᱵᱩᱨᱩ, ᱱᱚᱛᱮ ᱜᱷᱟᱱᱴᱟ ᱵᱟᱲᱮ ᱵᱩᱨᱩ, ᱚᱱᱟ ᱛᱟᱞᱟᱨᱮ ᱢᱮᱱᱟᱜ ᱟᱱᱟᱝ ᱥᱤᱛᱟᱹᱱᱟᱞᱟ ᱜᱟᱰᱟ᱾ ᱱᱚᱣᱟ ᱫᱷᱟᱨᱮ ᱨᱮᱜᱮ ᱦᱟᱯᱲᱟᱢ ᱠᱚ ᱫᱤᱥᱚᱢ ᱞᱮᱫᱼᱟ᱾ ᱥᱮᱨᱮᱧ ᱫᱩᱨᱟᱹᱝ ᱨᱮᱦᱚᱸ ᱱᱚᱣᱟ ᱵᱚ ᱟᱸᱡᱚᱢ ᱟᱹᱜᱩᱭᱮᱫᱼᱟ, ᱱᱚᱣᱟ ᱫᱤᱥᱚᱢ ᱛᱟᱞᱟᱨᱮ ᱵᱚᱸᱜᱟ ᱠᱚ ᱢᱟᱱᱣᱟ ᱥᱟᱶ ᱠᱚ ᱛᱟᱦᱮᱸ ᱠᱟᱱᱟ᱾ ᱵᱩᱨᱩ ᱪᱚᱴ ᱨᱮᱱᱟᱜ ᱫᱷᱤᱨᱤ ᱯᱟᱴᱟᱬ ᱟᱨ ᱡᱟᱰᱟ ᱫᱟᱨᱮ ᱠᱚᱨᱮ ᱢᱟᱨᱟᱝ ᱵᱩᱨᱩᱣᱟᱜ ᱢᱤᱫ ᱢᱩᱴᱷᱟᱹᱱ ᱜᱮ ᱞᱩᱜᱩ ᱵᱟᱵᱟ ᱫᱚ᱾ ᱱᱚᱣᱟ ᱠᱟᱛᱷᱟ ᱠᱚ ᱥᱮᱨᱮᱧ ᱫᱩᱨᱟᱹᱝ ᱨᱮ ᱟᱸᱡᱚᱢ ᱟᱨ ᱯᱚᱛᱚᱵ ᱠᱚᱨᱮ ᱯᱟᱲᱦᱟᱣ ᱠᱟᱛᱮᱫ ᱞᱟᱲᱟᱣᱮᱱᱟᱹᱧ ᱞᱩᱜᱩ ᱵᱩᱨᱩ ᱥᱟᱸᱜᱷᱟᱨ᱾ ᱱᱚᱛᱮ ᱱᱚᱛᱮ ᱞᱩᱜᱩ ᱵᱩᱨᱩ, ᱱᱚᱛᱮ ᱱᱚᱛᱮ ᱜᱷᱟᱱᱴᱟ ᱵᱟᱲᱮ, ᱥᱤᱛᱟᱹ ᱱᱟᱞᱟ ᱫᱤᱥᱚᱢ ᱛᱟᱞᱟᱨᱮ᱾ ᱫᱤᱥᱚᱢ ᱠᱤᱱ ᱵᱚᱸᱜᱟ ᱠᱚᱲᱟ, ᱡᱟᱹᱨᱤᱭᱟ ᱫᱚᱭ ᱵᱚᱸᱜᱟ ᱱᱟᱭᱚ, ᱥᱤᱛᱟᱹ ᱱᱟᱞᱟ ᱫᱤᱥᱚᱢ ᱛᱟᱞᱟᱨᱮ᱾ ᱞᱩᱜᱩᱵᱩᱨᱩ ᱫᱚ ᱥᱤᱧ ᱚᱛ ᱵᱷᱟᱨᱚᱛ ᱫᱤᱥᱚᱢ ᱨᱮᱱᱟᱜ ᱡᱷᱟᱨᱠᱷᱚᱸᱰ ᱯᱚᱱᱚᱛ, ᱵᱳᱠᱟᱨᱳ ᱡᱤᱞᱟ, ᱜᱚᱢᱤᱭᱟ ᱯᱟᱨᱠᱷᱚᱸᱰ, ᱞᱟᱞᱯᱟᱹᱱᱤᱭᱟᱹ ᱨᱮ ᱢᱮᱱᱟᱜ ᱟᱠᱟᱫᱼᱟ᱾ ᱰᱟᱦᱟᱨ ᱦᱚᱨ ᱵᱳᱠᱟᱨᱳ ᱠᱷᱚᱱ ᱯᱮᱴᱮᱨᱵᱟᱲᱮ ᱟᱨ ᱯᱮᱴᱮᱨᱵᱟᱲᱮ ᱠᱷᱚᱱ ᱡᱚᱡᱚᱢ ᱟᱹᱪᱩᱨ ᱠᱟᱛᱮᱫ ᱛᱮᱱᱩᱵᱟᱸᱫᱷ ᱪᱮᱛᱟᱱ ᱛᱮ ᱞᱟᱞᱯᱟᱹᱱᱤᱭᱟᱹ DAV school ᱥᱮᱫ ᱛᱮ᱾ ᱨᱮᱞ ᱜᱟᱹᱰᱤ ᱰᱟᱦᱟᱨ, ᱡᱟᱯᱟᱜ ᱨᱮᱞ ᱜᱟᱹᱰᱤ ᱛᱤᱸᱜᱩᱱ ᱴᱷᱟᱶ ᱫᱚ ᱜᱚᱢᱤᱭᱟ᱾ ᱱᱚᱰᱮ ᱠᱷᱚᱱ ᱵᱟᱥ ᱵᱟᱝᱠᱷᱟᱱ ᱴᱨᱮᱠᱟᱨ ᱛᱮ ᱞᱟᱞᱯᱟᱹᱱᱤᱭᱟᱹ 16 ᱠᱤᱞᱳᱢᱤᱴᱟᱨ ᱦᱤᱡᱩᱜ ᱦᱩᱭᱩᱜᱼᱟ᱾ ᱛᱮᱱᱩᱜᱷᱟᱴ ᱡᱟᱯᱟᱜ ᱞᱟᱞᱯᱟᱹᱱᱤᱭᱟᱹ ᱨᱮ ᱞᱩᱜᱩᱵᱩᱨᱩ ᱢᱮᱱᱟᱜᱼᱟ, ᱡᱟᱦᱟᱸ ᱪᱷᱟᱹᱛᱤᱠ ᱫᱚ ᱞᱩᱜᱩ ᱯᱟᱦᱟᱲ ᱢᱮᱱᱛᱮ ᱠᱚ ᱢᱮᱛᱟᱜ ᱠᱟᱱᱟ᱾ ᱚᱱᱟ ᱵᱩᱨᱩ ᱪᱮᱛᱟᱱ ᱨᱮᱜᱮ ᱞᱩᱜᱩ ᱵᱟᱵᱟᱦᱟᱜ ᱫᱚᱞᱟᱱ ᱢᱮᱱᱟᱜᱼᱟ, ᱡᱟᱦᱟᱸ ᱨᱮ ᱥᱚᱦᱨᱟᱭ ᱠᱩᱱᱟᱹᱢᱤ ᱨᱮᱠᱚ ᱵᱚᱸᱜᱟ ᱵᱩᱨᱩᱭᱟ᱾ ᱞᱩᱜᱩᱵᱩᱨᱩ ᱥᱮᱴᱮᱨ ᱞᱮᱱᱠᱷᱟᱱ ᱮᱛᱚᱦᱚᱵ ᱨᱮ ᱵᱚᱸᱜᱟ ᱛᱷᱟᱱ ᱧᱟᱢᱚᱜᱼᱟ ᱫᱷᱤᱨᱤᱜᱚᱲ ᱠᱟᱯᱟᱴ᱾ ᱥᱟᱹᱜᱩᱱ ᱥᱤᱛᱟᱹᱱᱟᱞᱟ ᱜᱟᱰᱟ ᱫᱟᱜ ᱡᱚᱨᱚ ᱯᱷᱮᱰᱚᱜ ᱠᱟᱱᱟ ᱪᱮᱛᱟᱱ ᱫᱷᱤᱨᱤᱜᱚᱲ ᱪᱟᱹᱴᱟᱹᱱᱤ ᱠᱷᱚᱱ᱾ ᱡᱷᱟᱨᱱᱟ ᱨᱮᱱᱟᱜ ᱡᱷᱤᱴᱟᱹᱥ ᱛᱮ ᱦᱚᱭ ᱨᱤᱢᱤᱞ ᱠᱚ ᱱᱟᱯᱟᱭ ᱨᱤᱞᱟᱹᱢᱟᱞᱟ ᱯᱷᱟᱨᱪᱟ ᱛᱟᱦᱮᱱ ᱠᱟᱱᱟ᱾ ᱱᱚᱣᱟ ᱥᱤᱛᱟᱹᱱᱟᱞᱟ ᱡᱷᱟᱨᱱᱟ ᱫᱟᱜ ᱫᱚ ᱞᱩᱜᱩ ᱵᱟᱵᱟᱣᱟᱜ ᱛᱷᱩᱢ ᱫᱟᱲᱮ ᱠᱟᱱᱟ᱾ ᱚᱠᱟ ᱥᱮᱫ ᱛᱮ ᱪᱚᱝ ᱛᱤᱱᱟᱹᱜ ᱫᱟᱨᱮ ᱱᱟᱹᱲᱤ ᱨᱮᱦᱮᱫ ᱥᱮᱸᱫᱮᱫ ᱛᱟᱞᱟᱛᱮ ᱪᱚᱝ ᱞᱤᱸᱜᱤ ᱦᱤᱡᱩᱜ ᱠᱟᱱᱟ᱾ ᱚᱱᱟᱛᱮ ᱡᱤᱵᱽᱼᱡᱤᱭᱟᱹᱞᱤ ᱢᱟᱱᱣᱟ ᱠᱚ ᱞᱟᱹᱜᱤᱫ ᱛᱮᱦᱚᱸ ᱨᱟᱱ ᱫᱟᱜ ᱠᱟᱱᱟ᱾ ᱧᱩ ᱞᱮᱠᱷᱟᱱ ᱛᱚᱣᱟ ᱫᱟᱜ ᱞᱮᱠᱟ ᱵᱩᱡᱷᱟᱹᱣ ᱜᱚᱫᱚᱜᱼᱟ᱾ ᱢᱚᱱᱮ ᱡᱤᱣᱤ ᱠᱚ ᱛᱤᱨᱯᱤᱛ ᱜᱚᱫᱚᱜᱼᱟ᱾ ᱱᱚᱣᱟ ᱵᱟᱲᱮ ᱞᱚᱲᱟ ᱠᱷᱚᱱ ᱡᱚᱨᱚᱜ ᱠᱟᱱ ᱫᱟᱜ ᱛᱮ ᱛᱤᱨᱯᱤ ᱥᱩᱥᱟᱹᱨ ᱠᱟᱛᱮ ᱫᱷᱤᱨᱤᱜᱚᱲ ᱠᱟᱯᱟᱴ ᱛᱤᱧ ᱵᱚᱞᱚ ᱞᱮᱱ ᱜᱮ᱾ ᱱᱚᱣᱟ ᱵᱷᱤᱛᱤᱨ ᱨᱮᱦᱚᱸ ᱟᱭᱢᱟ ᱵᱚᱸᱜᱟ ᱢᱮᱱᱟᱜ ᱠᱚᱣᱟ᱾ ᱱᱚᱣᱟ ᱵᱷᱤᱛᱤᱨᱮᱢ ᱵᱚᱞᱚ ᱞᱮᱱᱠᱷᱟᱱ ᱫᱩᱠ ᱢᱚᱱᱮ ᱦᱚᱸ ᱟᱹᱨᱩ ᱜᱚᱫᱚᱜᱼᱟ᱾ ᱢᱚᱱᱮ ᱡᱤᱣᱤ ᱨᱮ ᱱᱟᱯᱟᱭ ᱱᱤᱨᱟᱹᱭ ᱜᱮ ᱟᱹᱭᱠᱟᱹᱣ ᱜᱚᱫᱚᱜᱼᱟ᱾ ᱯᱟᱯ ᱢᱚᱱᱮ ᱯᱟᱨᱟᱝᱜᱚᱛᱮ ᱧᱟᱢᱟ᱾ ᱵᱟᱹᱲᱤᱡ ᱡᱤᱣᱤ ᱡᱩᱫᱤ ᱡᱟᱦᱟᱸᱭᱟᱜ ᱦᱚᱲᱢᱚ ᱨᱮ ᱵᱚᱞᱚ ᱠᱚᱜᱼᱟ, ᱱᱚᱰᱮ ᱜᱚᱰ ᱚᱪᱚ ᱞᱮᱠᱚ ᱠᱷᱟᱱ ᱵᱟᱹᱲᱤᱡ ᱡᱤᱣᱤ ᱦᱚᱲᱢᱚ ᱠᱷᱚᱱ ᱚᱰᱚᱠ ᱥᱟᱦᱟᱜᱼᱟ᱾ ᱱᱚᱣᱟ ᱦᱚᱨ ᱫᱚ ᱫᱚᱨᱵᱟᱨ ᱪᱟᱹᱴᱟᱹᱱᱤ ᱞᱟᱛᱟᱨ ᱛᱮ ᱛᱟᱵ ᱯᱟᱨᱚᱢ ᱟᱠᱟᱱᱟ ᱞᱩᱜᱩ ᱫᱚᱞᱟᱱ ᱫᱷᱤᱨᱤᱜᱚᱲ ᱥᱤᱬᱤ ᱫᱷᱟᱹᱵᱤᱡ᱾ ᱱᱚᱣᱟ ᱥᱤᱱᱤᱝ ᱦᱚᱨ ᱛᱮᱜᱮ ᱞᱩᱜᱩ ᱵᱟᱵᱟ ᱥᱟᱶᱛᱮ ᱫᱮᱵᱽᱜᱩᱱ ᱠᱚᱫᱚ ᱠᱚ ᱪᱚᱴ ᱯᱷᱮᱰᱚᱜᱼᱟ᱾ ᱫᱚᱨᱵᱟᱨ ᱪᱟᱹᱴᱟᱹᱱᱤ ᱟᱵᱚ ᱥᱚᱢᱟᱡᱽ ᱨᱮᱱᱟᱜ ᱟᱹᱨᱤᱪᱟᱹᱞᱤ, ᱞᱟᱹᱭ ᱞᱟᱠᱪᱟᱨ, ᱵᱚᱸᱜᱟ ᱥᱮᱨᱣᱟ ᱠᱚ ᱛᱚᱞ ᱜᱚᱴᱟᱭ ᱞᱟᱹᱜᱤᱫ ᱦᱟᱱᱟ ᱱᱟᱣᱟ ᱫᱟᱨᱮ ᱵᱩᱴᱟᱹ ᱠᱚᱨᱮ ᱠᱚ ᱫᱩᱲᱩᱵ ᱞᱮᱱ ᱛᱟᱦᱮᱸ ᱠᱟᱱᱟ᱾ ᱢᱟᱛᱠᱚᱢ ᱫᱟᱨᱮ ᱠᱷᱚᱫᱮᱭᱮᱱᱟ, ᱛᱤᱨᱤᱞ ᱫᱟᱨᱮ ᱞᱮᱯᱮᱡ ᱮᱱᱟ, ᱵᱟᱲᱮ ᱫᱟᱨᱮ ᱯᱮᱴᱮᱨ ᱮᱱᱟ, ᱟᱛᱱᱟᱜ ᱵᱩᱴᱟᱹ ᱦᱚᱸ ᱮᱨᱮᱭᱮᱱᱟ᱾ ᱚᱱᱟ ᱛᱟᱭᱚᱢ ᱱᱚᱣᱟ ᱫᱚᱨᱵᱟᱨ ᱪᱟᱹᱴᱟᱹᱱᱤ ᱨᱮᱜᱮ ᱥᱟᱹᱨᱤ ᱥᱟᱨᱡᱚᱢ ᱫᱟᱨᱮ ᱵᱩᱴᱟᱹ ᱨᱮ ᱞᱩᱜᱩ ᱵᱟᱵᱟᱦᱟᱜ ᱟᱹᱭᱩᱨ ᱛᱮ 12 ᱥᱮᱨᱢᱟ ᱠᱚ ᱫᱩᱲᱩᱵ ᱞᱮᱱᱛᱮ ᱟᱵᱚ ᱥᱚᱢᱟᱡᱽ ᱨᱮᱱᱟᱜ ᱟᱹᱨᱤᱪᱟᱹᱞᱤ, ᱞᱟᱹᱭᱼᱞᱟᱠᱪᱟᱨ, ᱵᱚᱸᱜᱟ ᱥᱮᱨᱣᱟ ᱠᱚ ᱛᱚᱞ ᱜᱚᱴᱟ ᱞᱮᱫ ᱛᱟᱦᱮᱸᱫ ᱠᱟᱱᱟ᱾ ᱱᱚᱣᱟ ᱪᱟᱹᱴᱟᱹᱱᱤ ᱨᱮᱜᱮ ᱱᱚᱜᱼᱚᱭ ᱱᱚᱣᱟ ᱠᱟᱺᱰᱤ ᱠᱚᱨᱮ ᱦᱩᱲᱩ ᱠᱚ ᱦᱩᱲᱩᱝ ᱠᱟᱛᱮ, ᱱᱚᱰᱮ ᱜᱮ ᱤᱥᱤᱱ ᱵᱟᱥᱟᱝ ᱠᱟᱛᱮ, ᱥᱮᱛᱮᱧ ᱱᱟᱞᱟ ᱫᱟᱜ ᱧᱩ ᱠᱟᱛᱮ ᱠᱚ ᱛᱟᱦᱮᱸ ᱠᱟᱱᱟ᱾ ᱟᱨ ᱫᱚᱨᱵᱟᱨ ᱪᱟᱹᱴᱟᱹᱱᱤ ᱨᱮᱜᱮ ᱠᱚ ᱜᱤᱛᱤᱡ ᱞᱮᱱᱛᱮ ᱜᱤᱛᱤᱡ ᱯᱟᱹᱴᱤᱭᱟᱹ ᱪᱤᱱᱦᱟᱹ ᱱᱤᱛ ᱦᱚᱸ ᱢᱮᱱᱟᱜ ᱟᱠᱟᱫᱼᱟ᱾ ᱞᱩᱜᱩ ᱫᱚᱞᱟᱱ ᱨᱮ ᱥᱚᱦᱨᱟᱭ ᱠᱩᱱᱟᱹᱢᱤ ᱨᱮ ᱵᱚᱸᱜᱟ ᱵᱩᱨᱩ ᱠᱟᱛᱮ ᱫᱚᱨᱵᱟᱨ ᱪᱟᱹᱴᱟᱹᱱᱤ ᱨᱮᱠᱚ ᱡᱟᱣᱨᱟᱜ ᱛᱮ ᱫᱷᱚᱨᱚᱢ ᱫᱩᱯᱲᱩᱵ ᱨᱮᱠᱚ ᱥᱮᱞᱮᱫᱚᱜ ᱛᱮ ᱠᱟᱛᱷᱟ ᱠᱚ ᱞᱟᱹᱭ ᱪᱮᱯᱮᱫᱼᱟ᱾ ᱱᱚᱣᱟ ᱫᱚ ᱵᱟᱸᱫᱚ ᱱᱟᱹᱲᱤ᱾ ᱥᱤᱛᱟᱹᱱᱟᱞᱟ ᱜᱟᱰᱟ ᱨᱮ ᱦᱟᱱᱟ ᱯᱟᱦᱴᱟ ᱠᱷᱚᱱ ᱱᱚᱣᱟ ᱯᱟᱦᱴᱟ ᱱᱟᱹᱲᱤ ᱴᱩᱸᱰᱟᱹᱝ ᱯᱟᱨᱚᱢ ᱟᱠᱟᱱᱟ᱾ ᱢᱟᱨᱮ ᱦᱟᱯᱲᱟᱢ ᱠᱚ ᱞᱟᱹᱭ ᱟᱠᱟᱫᱼᱟ, ᱥᱮᱫᱟᱭ ᱤᱪᱟᱹᱜ ᱱᱟᱜᱟᱨ ᱴᱩᱰᱩ ᱠᱚᱲᱟ ᱠᱤᱱ ᱪᱟᱹᱭ ᱱᱟᱜᱟᱨ ᱟᱹᱛᱩ ᱛᱮ ᱞᱟᱲ ᱵᱟᱸᱫᱚ ᱱᱟᱹᱲᱤ ᱛᱮ ᱴᱩᱸᱰᱟᱹᱝ ᱯᱟᱨᱚᱢ ᱠᱟᱛᱮ ᱵᱮᱥᱨᱟ ᱠᱩᱲᱤ ᱠᱤᱱ ᱮᱱᱮᱡ ᱥᱮᱨᱮᱧᱮᱫ ᱠᱚ ᱛᱟᱦᱮᱸᱫ ᱠᱟᱱᱟ᱾ ᱞᱩᱜᱩ ᱵᱟᱵᱟᱦᱟᱜ ᱱᱮᱸᱰᱟ ᱴᱷᱟᱹᱣᱠᱟᱹ ᱫᱤᱱ ᱥᱚᱦᱨᱟᱭ ᱠᱩᱱᱟᱹᱢᱤ, ᱡᱮᱜᱮᱛ ᱡᱟᱠᱟᱛ ᱨᱤᱱ ᱦᱚᱲ ᱦᱚᱯᱚᱱ ᱵᱚ ᱡᱟᱣᱨᱟᱜ ᱠᱟᱱᱟ ᱟᱨ ᱞᱩᱜᱩ ᱵᱟᱵᱟ ᱴᱷᱮᱱ ᱜᱚᱰ ᱡᱚᱦᱟᱨ ᱠᱟᱛᱮ ᱟᱵᱚᱣᱟᱜ ᱩᱯᱨᱩᱢ ᱵᱚᱱ ᱮᱢᱮᱜᱼᱟ᱾ ᱥᱚᱦᱨᱟᱭ ᱵᱚᱸᱜᱟ ᱠᱩᱱᱟᱹᱢᱤ ᱦᱤᱞᱳᱜ ᱫᱚ ᱞᱩᱜᱩ ᱵᱩᱨᱩ ᱪᱮᱛᱟᱱ ᱞᱩᱜᱩ ᱫᱚᱞᱟᱱ ᱛᱮ ᱫᱤᱥᱚᱢ ᱦᱚᱲ ᱥᱤᱧ ᱧᱤᱫᱟᱹ ᱞᱩᱜᱩ ᱵᱩᱨᱩ ᱠᱩᱦᱩ ᱞᱮᱠᱟ ᱜᱮᱵᱚᱱ ᱨᱮᱞᱟᱣ ᱦᱤᱡᱩᱜ ᱠᱟᱱᱟ᱾ ᱠᱷᱮᱨᱣᱟᱲ ᱥᱟᱶᱛᱟ ᱦᱚᱲ ᱦᱚᱯᱚᱱ ᱥᱩᱢᱩᱝ ᱫᱚ ᱵᱟᱝ, ᱮᱴᱟᱜ ᱡᱟᱹᱛᱤ ᱥᱟᱶᱛᱟ ᱨᱤᱱ ᱦᱚᱲ ᱠᱚᱦᱚᱸ ᱞᱩᱜᱩ ᱵᱟᱵᱟ ᱴᱷᱮᱱ ᱜᱚᱰ ᱡᱚᱦᱟᱨ ᱠᱟᱛᱮ ᱛᱷᱩᱢ ᱫᱟᱲᱮ ᱠᱚ ᱟᱛᱟᱝ ᱟᱸᱡᱽᱞᱮᱭᱮᱫᱼᱟ᱾ ᱡᱮᱜᱮᱛ ᱡᱟᱠᱟᱛ ᱠᱷᱚᱱ ᱦᱮᱡ ᱥᱮᱴᱮᱨ ᱟᱠᱟᱱ ᱢᱟᱱᱣᱟ ᱠᱚ ᱞᱩᱜᱩ ᱵᱩᱨᱩ ᱞᱩᱜᱩ ᱫᱚᱞᱟᱱ ᱥᱮᱱ ᱠᱚ ᱨᱟᱦᱟ ᱨᱟᱠᱟᱵ ᱠᱟᱱᱟ᱾ ᱟᱵᱚ ᱦᱚᱸ ᱫᱮᱞᱟ ᱵᱚᱱ ᱞᱩᱜᱩ ᱵᱩᱨᱩ ᱪᱚᱴ ᱞᱩᱜᱩ ᱫᱚᱞᱟᱱ ᱥᱮᱱ ᱵᱚ ᱞᱟᱦᱟ ᱞᱮᱱ ᱜᱮ᱾ ᱵᱟᱨᱭᱟ ᱦᱚᱨ ᱧᱮᱞᱚᱜ ᱠᱟᱱᱟ, ᱢᱤᱫ ᱫᱚ ᱜᱷᱟᱱᱴᱟ ᱵᱟᱲᱮ ᱞᱮᱠᱟᱛᱮ ᱟᱨ ᱢᱤᱫ ᱫᱚ ᱞᱩᱜᱩ ᱵᱩᱨᱩ ᱞᱮᱠᱟᱛᱮ᱾ ᱤᱧ ᱫᱚ ᱞᱩᱜᱩ ᱵᱩᱨᱩ ᱦᱚᱨ ᱛᱮᱜᱤᱧ ᱞᱟᱦᱟᱜᱼᱟ᱾ ᱞᱩᱜᱩ ᱵᱩᱨᱩ ᱫᱚ ᱡᱤᱵᱽ ᱡᱤᱭᱟᱹᱞᱤ ᱧᱩᱛᱩᱢ ᱛᱮᱫᱚ ᱵᱟᱝ ᱠᱚ ᱥᱮᱸᱫᱽᱨᱟᱭᱟ᱾ ᱡᱤᱵᱽ ᱡᱤᱭᱟᱹᱞᱤ ᱠᱚ ᱵᱟᱡᱽ ᱵᱟᱡᱽᱱᱟ ᱪᱮ ᱥᱟᱠᱣᱟ ᱟᱸᱫᱳᱲ ᱛᱮ ᱵᱷᱤᱲᱠᱟᱹᱣ ᱫᱚ ᱵᱟᱵᱟ ᱵᱟᱭ ᱥᱟᱦᱟᱣᱟ᱾ ᱦᱚᱸ, ᱵᱚᱸᱜᱟ ᱵᱩᱨᱩ ᱠᱚ ᱫᱮᱵᱟ ᱥᱮᱵᱟ, ᱨᱟᱹᱥᱠᱟᱹ ᱨᱚᱢᱚᱡᱽ ᱞᱟᱹᱜᱤᱫ ᱫᱚ ᱵᱷᱟᱹᱞᱤ ᱜᱮᱭᱟ᱾ ᱵᱚᱸᱜᱟ ᱠᱚ ᱠᱩᱥᱤᱜᱼᱟ᱾ ᱱᱚᱣᱟ ᱵᱩᱨᱩ ᱫᱚ ᱱᱚᱣᱟ ᱠᱚ ᱧᱩᱛᱩᱢ ᱠᱚ ᱥᱮᱸᱫᱽᱨᱟᱭᱟ᱾ ᱫᱟᱜ ᱪᱤᱭᱟᱹ, ᱥᱟᱦᱟᱨ ᱡᱚ, ᱢᱮᱨᱟᱞ ᱡᱚ, ᱞᱟᱹᱰᱩᱣᱟᱹ ᱡᱚ, ᱞᱟᱲ ᱞᱟᱢᱟ ᱟᱨ ᱴᱷᱮᱸᱜᱟ ᱯᱟᱭᱬᱟ, ᱱᱟᱦᱮᱞ ᱠᱟᱬᱵᱟ ᱞᱟᱹᱜᱤᱫ ᱠᱟᱴ ᱠᱚ ᱯᱟᱱᱛᱮᱭᱟ᱾ ᱱᱤᱛᱚᱜ ᱫᱚ ᱱᱟᱦᱟᱜ ᱫᱚᱨᱵᱟᱨ ᱪᱟᱹᱴᱟᱹᱱᱤ ᱠᱷᱚᱱᱟᱜ ᱫᱚ ᱢᱚᱴᱟᱢᱩᱴᱤ 1 ᱠᱤᱞᱳᱢᱤᱴᱟᱨ ᱜᱟᱱ ᱫᱚᱧ ᱨᱟᱠᱟᱵ ᱦᱮᱡ ᱟᱠᱟᱱᱟ ᱟᱨ 6 ᱠᱤᱞᱳᱢᱤᱴᱟᱨ ᱫᱚ ᱱᱟᱦᱟᱜ ᱯᱟᱞᱮᱫ ᱞᱩᱜᱩ ᱵᱟᱵᱟᱣᱟᱜ ᱟᱹᱭᱩᱨ ᱛᱮ ᱟᱹᱰᱤ ᱨᱟᱹᱥᱠᱟᱹ ᱥᱮᱞᱮᱫ ᱤᱧ ᱥᱮᱴᱮᱨᱚᱜᱼᱟ᱾ ᱞᱩᱜᱩ ᱵᱟᱵᱟ ᱥᱟᱶ ᱧᱟᱯᱟᱢ ᱫᱚ ᱚᱦᱚᱣᱟᱱ ᱜᱮᱭᱟ᱾ ᱞᱩᱜᱩ ᱵᱟᱵᱟ ᱫᱚ ᱫᱚᱨᱵᱟᱨ ᱪᱟᱹᱴᱟᱹᱱᱤ ᱠᱷᱚᱱ ᱮᱭᱟᱭ ᱵᱩᱨᱩ ᱯᱟᱨᱚᱢ ᱠᱟᱛᱮ 7 ᱠᱤᱞᱳᱢᱤᱴᱟᱨ ᱥᱟᱺᱜᱤᱧ 3000 ᱯᱷᱤᱴ ᱪᱮᱛᱟᱱ ᱞᱩᱜᱩ ᱫᱚᱞᱟᱱ ᱨᱮ ᱫᱮᱵᱽᱜᱚᱱ ᱠᱚ ᱥᱟᱶ ᱮ ᱛᱟᱦᱮᱱᱟ, ᱡᱟᱦᱟᱸ ᱨᱮ ᱥᱚᱦᱨᱟᱭ ᱵᱚᱸᱜᱟ ᱠᱩᱱᱟᱹᱢᱤ ᱞᱟᱠᱷ ᱞᱟᱠᱷ ᱥᱟᱱᱛᱟᱲ ᱦᱚᱯᱚᱱ ᱵᱚᱱ ᱜᱚᱰᱚᱜ ᱠᱟᱱᱟ᱾ ᱱᱚᱣᱟ ᱫᱚ ᱥᱚᱥᱚ ᱥᱟᱠᱟᱢ᱾ ᱱᱚᱣᱟ ᱥᱚᱥᱚ ᱥᱟᱠᱟᱢ ᱫᱚ ᱚᱱᱟ ᱟᱵᱚ ᱫᱚ ᱠᱷᱟᱹᱨᱟᱹᱭ ᱠᱚᱨᱮ, ᱦᱩᱲᱩ ᱰᱟᱹᱝ ᱠᱚᱨᱮ ᱠᱚ ᱞᱟᱜᱟᱣᱟ, ᱡᱮ ᱚᱱᱟ ᱞᱟᱹᱜᱤᱫ ᱠᱚ ᱞᱟᱜᱟᱣᱟ ᱡᱮ ᱩᱱᱠᱩ ᱡᱮ ᱡᱟᱦᱟᱸ ᱠᱩᱫᱽᱨᱟᱹ ᱵᱚᱸᱜᱟ ᱠᱚ ᱢᱮᱱᱟᱜ ᱠᱚᱣᱟ, ᱩᱱᱠᱩ ᱡᱟᱦᱟᱸ ᱫᱷᱚᱱ ᱠᱚ ᱜᱚᱜ ᱤᱫᱤᱭᱟ, ᱩᱱᱠᱩ ᱵᱟᱠᱚ ᱤᱫᱤᱭᱟ᱾ ᱞᱩᱜᱩ ᱵᱩᱨᱩ ᱥᱮᱴᱮᱨ ᱞᱮᱱᱠᱷᱟᱱ ᱢᱚᱱᱮ ᱡᱤᱣᱤ ᱠᱚ ᱟᱹᱨᱩ ᱜᱚᱫᱚᱜᱼᱟ, ᱦᱚᱲᱢᱚ ᱠᱚ ᱨᱩᱢᱩᱧ ᱜᱚᱫᱚᱜᱼᱟ᱾ ᱵᱩᱨᱩ ᱪᱚᱴ ᱨᱟᱠᱟᱵ ᱞᱮᱱᱠᱷᱟᱱ ᱞᱟᱥᱟᱬᱦᱮᱫ ᱜᱮ ᱟᱹᱭᱠᱟᱹᱜᱼᱟ᱾ ᱮ ᱫᱷᱚᱨᱚᱢ ᱥᱤᱨᱡᱚᱱᱤᱭᱟᱹ, ᱥᱟᱹᱨᱤᱜᱮ ᱟᱢᱟᱜ ᱢᱟᱭᱟ ᱢᱟᱦᱲᱟ ᱫᱚ ᱞᱟᱥᱟᱬᱦᱮᱫ ᱟᱨ ᱦᱟᱦᱟᱲᱟ ᱜᱮᱭᱟ᱾ ᱵᱚᱸᱜᱟ ᱠᱚᱣᱟᱜ ᱩᱢᱩᱞ ᱛᱮ ᱱᱚᱣᱟ ᱵᱩᱨᱩ ᱪᱚᱴ ᱨᱮ ᱦᱚᱲᱢᱚ ᱛᱤ ᱡᱟᱸᱜᱟ ᱨᱮ ᱞᱟᱸᱜᱟ ᱵᱟᱹᱱᱩᱜ, ᱨᱮᱸᱜᱮᱡ ᱛᱮᱛᱟᱝ ᱦᱚᱸ ᱵᱟᱹᱱᱩᱜ᱾ ᱥᱚᱦᱨᱟᱭ ᱵᱚᱸᱜᱟ ᱠᱩᱱᱟᱹᱢᱤ ᱪᱟᱸᱫᱚᱣᱟᱜ ᱨᱮᱭᱟᱲ ᱦᱮᱢᱟᱞ ᱦᱤᱸᱥᱤᱫ ᱦᱚᱭᱛᱮ ᱨᱩᱣᱟᱹ ᱨᱟᱵᱟᱝ ᱦᱚᱸ ᱚᱴᱟᱝ ᱥᱟᱦᱟᱜᱼᱟ᱾ ᱥᱟᱹᱨᱤᱜᱮ ᱥᱟᱱᱛᱟᱲ ᱥᱟᱶᱛᱟ ᱫᱚ ᱟᱹᱰᱤ ᱜᱮ ᱨᱤᱞᱟᱹᱢᱟᱞᱟ, ᱱᱤᱨᱚᱲ ᱡᱟᱹᱛᱤ ᱠᱟᱱᱟ᱾ ᱵᱚᱸᱜᱟ ᱵᱩᱨᱩ ᱫᱮᱵᱟ ᱥᱮᱵᱟ ᱨᱮᱦᱚᱸ ᱚᱱᱠᱟ ᱜᱮ ᱱᱤᱨᱟᱹᱭ ᱱᱤᱨᱵᱟᱨ ᱢᱮᱱᱟᱜ ᱛᱟᱵᱚᱱᱟ᱾ ᱚᱱᱟᱛᱮ ᱛᱮᱦᱮᱧ ᱦᱚᱸ ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ ᱫᱮᱵᱽᱜᱩᱱ ᱠᱚ ᱥᱟᱶ ᱡᱚᱱᱚᱲᱟᱣ ᱢᱮᱱᱟᱜ ᱛᱟᱵᱚᱱᱟ᱾ ᱞᱩᱜᱩ ᱵᱟᱵᱟ ᱟᱨ ᱞᱩᱜᱩ ᱟᱭᱳ ᱥᱟᱶᱛᱮ ᱥᱟᱱᱟᱢ ᱵᱚᱸᱜᱟ ᱵᱩᱨᱩ ᱨᱮ ᱟᱵᱚ ᱢᱟᱱᱣᱟ ᱠᱚᱣᱟᱜ ᱞᱟᱥᱟᱬᱦᱮᱫ ᱯᱟᱹᱛᱭᱟᱹᱣ ᱟᱨ ᱨᱟᱹᱥᱠᱟᱹ ᱢᱮᱱᱟᱜᱼᱟ᱾ ᱟᱵᱚ ᱠᱷᱮᱨᱣᱟᱲ ᱡᱟᱹᱛᱤ ᱥᱟᱶᱛᱟ ᱛᱟᱞᱟᱨᱮ ᱨᱮᱸᱜᱮᱡ ᱠᱤᱥᱟᱹᱬ ᱦᱚᱸ ᱢᱮᱱᱟᱜᱼᱟ᱾ ᱚᱱᱠᱟᱜᱮ ᱢᱟᱱᱣᱟ ᱡᱤᱣᱤ ᱨᱮ ᱫᱩᱠ ᱥᱩᱠ ᱦᱚᱸ ᱢᱮᱱᱟᱜ ᱜᱮᱭᱟ᱾ ᱢᱤᱫ ᱵᱮᱲᱟ ᱫᱩᱠ ᱠᱷᱟᱱ ᱢᱤᱫ ᱵᱮᱲᱟ ᱥᱩᱠ ᱦᱚᱸ ᱧᱟᱢᱚᱜ ᱜᱮᱭᱟ᱾ ᱛᱷᱩᱛᱤ ᱜᱟᱞᱚᱪ, ᱠᱩᱫᱩᱢ ᱠᱟᱹᱦᱱᱤ, ᱮᱱᱮᱡ ᱥᱮᱨᱮᱧ, ᱨᱟᱹᱥᱠᱟᱹ ᱨᱚᱢᱚᱡᱽ ᱠᱟᱛᱮ ᱫᱩᱠ ᱢᱚᱱᱮ ᱵᱚᱱ ᱥᱟᱦᱟᱭᱮᱫᱼᱟ᱾ ᱢᱤᱫ ᱵᱮᱲᱟ ᱥᱩᱠ ᱦᱤᱡᱩᱜ ᱜᱮᱭᱟ᱾ ᱚᱱᱟᱛᱮ ᱱᱚᱣᱟ ᱡᱤᱣᱤᱫ ᱡᱤᱵᱚᱱ ᱨᱮ ᱫᱩᱠ ᱥᱟᱦᱟ ᱠᱟᱛᱮ, ᱥᱩᱠ ᱛᱟᱺᱜᱤ ᱠᱟᱛᱮ ᱠᱟᱹᱢᱤ ᱡᱚᱝ ᱢᱮ, ᱟᱞᱚᱢ ᱦᱟᱹᱯᱤ ᱠᱚᱜᱼᱟ᱾ ᱣᱟᱦ, ᱛᱤᱱᱟᱹᱜ ᱱᱟᱯᱟᱭ ᱡᱟᱱᱟᱢ ᱫᱤᱥᱚᱢ, ᱵᱤᱨ ᱵᱩᱨᱩ ᱜᱟᱰᱟ ᱢᱩᱰᱩ ᱛᱮᱜᱮ ᱵᱮᱲᱦᱟᱭ ᱟᱠᱟᱱᱟ᱾ ᱚᱱᱟᱛᱮ ᱥᱟᱹᱨᱤᱜᱮ ᱦᱟᱯᱲᱟᱢ ᱫᱚᱠᱚ ᱢᱮᱱ ᱟᱠᱟᱫᱟ, ᱟᱵᱚ ᱱᱚᱣᱟ ᱥᱚᱱᱟ ᱞᱮᱠᱟᱱ ᱫᱤᱥᱚᱢ ᱛᱟᱞᱟᱨᱮ ᱟᱵᱚ ᱫᱚ ᱢᱮᱱᱟᱜ ᱵᱚᱱᱟ᱾ ᱞᱩᱜᱩ ᱵᱩᱨᱩ ᱜᱷᱟᱱᱴᱟ ᱵᱟᱲᱮ ᱵᱩᱨᱩ ᱫᱚ ᱥᱟᱹᱨᱤᱜᱮ ᱟᱹᱰᱤ ᱢᱟᱨᱟᱝ ᱟᱹᱨᱩᱴ ᱵᱩᱨᱩ ᱜᱮ ᱠᱟᱱᱟ᱾ ᱱᱚᱣᱟ ᱵᱩᱨᱩ ᱠᱤᱱ ᱨᱮᱫᱚ ᱱᱟᱱᱟ ᱦᱩᱱᱟᱹᱨ ᱡᱚ ᱵᱤᱞᱤ, ᱨᱮᱦᱮᱫ ᱥᱮᱸᱫᱮᱫ, ᱫᱟᱨᱮ ᱱᱟᱹᱲᱤ, ᱥᱟᱹᱣᱲᱤ ᱡᱟᱨᱟ, ᱵᱩᱨᱩ ᱞᱩᱠᱩᱭ ᱛᱮ ᱥᱟᱡᱟᱣ ᱢᱮᱱᱟᱜᱼᱟ᱾ ᱱᱚᱣᱟ ᱫᱚ ᱞᱩᱜᱩ ᱵᱩᱨᱩ ᱞᱩᱠᱩᱭ᱾ ᱱᱚᱣᱟ ᱞᱩᱠᱩᱭ ᱛᱮᱜᱮ ᱚᱡᱷᱟ ᱠᱚ, ᱜᱩᱱᱤ ᱠᱚ ᱦᱚᱲᱢᱚ ᱨᱮᱭᱟᱜ ᱨᱳᱜᱽ ᱟᱡᱟᱨ ᱫᱚᱠᱚ ᱡᱷᱟᱲ ᱟᱬᱜᱚᱭᱮᱫᱟ᱾ ᱪᱚᱨᱜᱟᱸᱣᱟ ᱟᱨ ᱫᱚᱨᱵᱟᱨ ᱪᱟᱹᱴᱟᱹᱱᱤ ᱵᱟᱱᱟᱨ ᱰᱟᱦᱟᱨ ᱧᱟᱯᱟᱢ ᱴᱷᱟᱶ ᱫᱚᱵᱟᱹᱴᱤ ᱠᱷᱚᱱ ᱵᱩᱨᱩ ᱞᱩᱠᱩᱭ ᱰᱟᱦᱟᱨ ᱛᱤᱧ ᱛᱟᱲᱟᱢ ᱠᱮᱫ ᱠᱷᱟᱱ ᱢᱚᱱᱮ ᱡᱷᱩᱢᱩᱞ ᱜᱚᱫ ᱮᱱᱟ᱾ ᱫᱚᱞᱟᱱ ᱥᱩᱨ ᱥᱮᱴᱮᱨ ᱥᱟᱶ ᱛᱮᱜᱮ ᱦᱚᱲᱢᱚ ᱞᱟᱸᱜᱟ ᱦᱚᱸ ᱪᱟᱵᱟ ᱜᱚᱫ ᱮᱱᱟ᱾ ᱥᱮᱴᱮᱨ ᱮᱱᱟ ᱞᱩᱜᱩ ᱫᱚᱞᱟᱱ᱾ ᱥᱤᱛᱟᱹ ᱱᱟᱞᱟ ᱜᱟᱰᱟ ᱫᱟᱜ ᱨᱮ ᱟᱹᱨᱩᱵ ᱯᱷᱟᱨᱪᱟ ᱠᱟᱛᱮ ᱟᱨ ᱫᱚᱞᱟᱱ ᱵᱷᱤᱛᱤᱨ ᱫᱷᱤᱨᱤ ᱜᱚᱲ ᱥᱤᱱᱤᱝ ᱯᱟᱨᱚᱢ ᱠᱟᱛᱮ ᱫᱮᱞᱟᱝ ᱵᱚᱱ ᱞᱩᱜᱩ ᱵᱟᱵᱟ ᱞᱩᱜᱩ ᱟᱭᱳ ᱵᱚᱱ ᱜᱚᱰ ᱟᱹᱠᱤᱱ ᱜᱮ᱾